ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱨᱟᱭᱨᱚᱝᱯᱩᱨ ᱛᱟᱵᱚᱱ ᱦᱮᱡ ᱟᱠᱟᱱᱟ, ᱟᱨ ᱱᱚᱛᱮ ᱠᱷᱚᱱᱟᱜ ᱵᱞᱚᱜ ᱮᱛᱚᱦᱚᱵ ᱦᱩᱭᱩᱜ ᱠᱟᱱᱟ᱾ ᱪᱮᱫ ᱠᱷᱟᱹᱛᱤᱨ ᱞᱮ ᱦᱮᱡ ᱟᱠᱟᱱᱟ, ᱚᱱᱟ ᱠᱚᱧ ᱫᱮᱠᱷᱟᱣ ᱟᱯᱮᱭᱟ ᱛᱟᱵᱚᱱ, ᱟᱨ ᱚᱱᱟ ᱠᱚᱧ ᱞᱟᱹᱭ ᱟᱯᱮᱭᱟ᱾ ᱛᱚ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱟᱨ ᱱᱚᱜᱼᱚᱭ ᱛᱟᱵᱚᱱ ᱯᱮ ᱧᱮᱞ ᱫᱟᱲᱮᱭᱟᱹᱧ ᱠᱟᱱᱟ, ᱵᱟᱦᱟ ᱵᱟᱜᱟᱱ ᱫᱚ ᱵᱟᱝ, ᱵᱤᱞᱟᱹᱛᱤ ᱵᱟᱜᱟᱱ ᱨᱮᱜᱮᱧ ᱫᱩᱲᱩᱵ ᱠᱟᱛᱮ ᱵᱷᱤᱰᱤᱭᱳᱧ ᱵᱮᱱᱟᱣᱮᱫᱼᱟ ᱛᱟᱵᱚᱱ᱾ ᱛᱚ ᱟᱹᱰᱤ ᱫᱩᱠ ᱠᱟᱛᱷᱟ ᱛᱟᱵᱚᱱ, ᱢᱟᱱᱮ ᱪᱮᱫ ᱠᱚ ᱡᱟᱦᱟᱸ ᱠᱚ ᱢᱮᱱᱟ, ᱫᱮᱥᱤ ᱢᱟᱞ ᱚᱰᱚᱠ ᱡᱚᱦᱚᱜ ᱫᱚ ᱨᱮᱴ ᱛᱟᱵᱚᱱ ᱠᱚᱢᱚᱜ ᱠᱟᱱᱟ ᱪᱮᱫ ᱠᱷᱟᱹᱛᱤᱨ? ᱟᱨ ᱡᱩᱫᱤ ᱚᱱᱮ ᱦᱟᱱᱛᱮ ᱠᱷᱚᱱ ᱴᱨᱟᱱᱥᱯᱳᱨᱴᱤᱝ ᱠᱟᱛᱮ ᱦᱤᱡᱩᱜ ᱠᱟᱱᱟ ᱡᱟᱦᱟᱱᱟᱜ ᱯᱚᱨᱤᱵᱟ ᱯᱚᱛᱚᱨ ᱠᱚ, ᱢᱟᱱᱮ ᱵᱟᱥᱤ, ᱢᱟᱱᱮ ᱚᱱᱟ ᱵᱟᱥᱤ ᱢᱟᱞ ᱜᱮ ᱦᱤᱡᱩᱜ ᱛᱟᱵᱚᱱ, ᱚᱱᱟ ᱨᱮᱴ ᱫᱚ ᱢᱟᱱᱮ ᱛᱟᱵᱚᱱ ᱛᱟᱦᱮᱸ ᱠᱚᱜᱼᱟ 40, 50, 60, 80, 90, 100 ᱫᱷᱟᱹᱵᱤᱡ᱾ ᱟᱨ ᱟᱵᱚ ᱡᱮᱛᱮ ᱵᱚ ᱚᱰᱚᱠᱮᱫᱼᱟ ᱪᱟᱹᱥᱤ ᱛᱟᱵᱚᱱ, ᱩᱱ ᱡᱚᱦᱚᱜ ᱫᱚ ᱢᱟᱛᱨᱚ 10 ᱴᱟᱠᱟ, 15 ᱴᱟᱠᱟ᱾ ᱮᱱᱠᱷᱟᱱ ᱪᱮᱫᱟᱜ ᱱᱚᱣᱟ ᱫᱚ ᱠᱚᱢ ᱨᱮᱭᱟᱜ ᱠᱟᱨᱚᱱ ᱫᱚ ᱦᱩᱭᱩᱜ ᱠᱟᱱᱟ ᱛᱟᱵᱚᱱ ᱟᱵᱚ ᱠᱚᱜᱮ, ᱪᱟᱹᱥᱤ ᱠᱚᱜᱮ ᱛᱟᱵᱚᱱ᱾ ᱟᱵᱚ ᱡᱩᱫᱤ ᱠᱚᱢ ᱨᱮᱴ ᱛᱮ ᱵᱟᱵᱚ ᱮᱢᱟ ᱠᱚᱣᱟ ᱦᱩᱱᱟᱹᱝ, ᱮᱱᱠᱷᱟᱱ ᱫᱚ ᱨᱮᱴ ᱫᱚ ᱨᱮᱴ ᱨᱮᱜᱮ ᱛᱟᱦᱮᱱᱟ ᱛᱟᱵᱚᱱ᱾ ᱛᱚ ᱚᱱᱟ ᱠᱷᱟᱹᱛᱤᱨ ᱤᱧ ᱢᱮᱱᱟ ᱛᱟᱵᱚᱱ, ᱡᱚᱛᱚ ᱪᱟᱹᱥᱤ ᱵᱚ ᱮᱠᱡᱩᱴᱚᱜᱼᱟ᱾ ᱟᱨ ᱡᱟᱦᱟᱱᱟᱜ ᱱᱚᱣᱟ ᱨᱮᱴ ᱵᱟᱲᱦᱟᱜ ᱠᱟᱱᱟ, ᱢᱤᱱᱤᱢᱟᱢ ᱛᱟᱵᱚᱱ 20 ᱴᱟᱠᱟ ᱛᱟᱦᱮᱱ ᱫᱚᱨᱠᱟᱨ᱾ ᱟᱨ ᱥᱤᱡᱮᱱ ᱱᱚᱝᱠᱟᱜ ᱠᱟᱱᱟ ᱛᱟᱵᱚᱱ ᱱᱤᱛᱚᱜ, ᱢᱟᱱᱮ 10 ᱴᱟᱠᱟ, ᱞᱟᱥᱴ ᱨᱮ 5 ᱴᱟᱠᱟ ᱦᱚᱸ ᱛᱟᱵᱚᱱ᱾ ᱛᱚ ᱩᱱᱟᱹᱜ ᱥᱚᱥᱛᱟ ᱛᱮᱫᱚ ᱟᱵᱚ ᱢᱟᱱᱮ ᱡᱟᱦᱟᱸ ᱛᱤᱱᱟᱹᱜ ᱵᱚ ᱠᱷᱚᱨᱪᱚ ᱠᱟᱜ ᱠᱟᱱᱟ ᱪᱟᱥᱵᱟᱥ ᱨᱮ ᱛᱟᱵᱚᱱ, ᱛᱚ ᱚᱱᱟ ᱦᱚᱸ ᱵᱟᱭ ᱨᱟᱠᱟᱵ ᱠᱟᱱᱟ᱾ ᱛᱚ ᱚᱱᱟ ᱠᱷᱟᱹᱛᱤᱨ ᱤᱧ ᱢᱮᱱᱮᱫᱼᱟ ᱛᱟᱵᱚᱱ, ᱟᱵᱚ ᱪᱟᱹᱥᱤ ᱡᱩᱫᱤ ᱵᱚ ᱮᱠᱡᱩᱴᱚᱜᱼᱟ ᱡᱮ ᱱᱚᱣᱟ ᱟᱵᱚ ᱫᱮᱥᱤ ᱢᱟᱞ ᱫᱚ, ᱟᱵᱚ ᱱᱚᱣᱟ ᱡᱟᱦᱟᱸ ᱪᱟᱞᱟᱱᱤ ᱢᱟᱞ ᱛᱟᱵᱚᱱ, ᱚᱱᱟ ᱫᱚ 10 ᱴᱟᱠᱟ ᱠᱷᱟᱱ ᱫᱚ ᱟᱵᱚ ᱫᱚ 20 ᱴᱟᱠᱟ᱾ ᱡᱟᱦᱟᱸ ᱞᱮᱠᱟ ᱛᱟᱵᱚᱱ ᱟᱸᱫᱷᱨᱟ ᱦᱟᱹᱠᱩ ᱫᱚ 180, 200 ᱴᱟᱠᱟ ᱠᱤᱞᱳ, ᱟᱨ ᱫᱮᱥᱤ ᱢᱟᱞ, ᱫᱮᱥᱤ ᱦᱟᱹᱠᱩ ᱛᱟᱵᱚᱱ 240, 250 ᱦᱚᱸᱠᱚ ᱟᱹᱠᱷᱨᱤᱧᱮᱫ ᱠᱚᱣᱟ᱾ ᱛᱚ ᱱᱚᱣᱟ ᱦᱚᱸ ᱦᱩᱱᱟᱹᱝ ᱚᱱᱠᱟ ᱜᱮ ᱨᱮᱴ ᱛᱟᱵᱚᱱ ᱨᱟᱠᱟᱵ ᱠᱷᱟᱱ ᱫᱚ ᱟᱹᱰᱤ ᱵᱷᱟᱹᱜᱤᱜᱼᱟ ᱢᱮᱱᱛᱮ ᱤᱧ ᱟᱥᱟᱭᱮᱫᱼᱟ᱾ ᱛᱚ ᱴᱷᱤᱠ ᱜᱮᱭᱟ, ᱟᱨ ᱪᱮᱫ ᱠᱚ ᱪᱮᱠᱟ ᱦᱩᱭᱩᱜ ᱠᱟᱱᱟ ᱛᱟᱵᱚᱱᱟ, ᱵᱷᱤᱰᱤᱭᱳ ᱠᱚᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱱᱚᱛᱮ ᱨᱮ ᱪᱟᱹᱞᱩ ᱟᱠᱟᱱᱟ ᱛᱟᱵᱚᱱ ᱢᱟᱱᱮ ᱦᱟᱹᱠᱩ ᱯᱷᱨᱟᱭ᱾ ᱟᱨ ᱟᱹᱰᱤ ᱫᱤᱱ ᱠᱷᱚᱱ ᱦᱟᱹᱠᱩ ᱵᱟᱹᱠᱤᱱ ᱡᱚᱢ ᱟᱠᱟᱫ ᱠᱚᱣᱟ ᱛᱟᱵᱚᱱ ᱵᱟᱹᱵᱩ ᱛᱟᱹᱠᱤᱱ, ᱚᱱᱟᱛᱤᱧ ᱟᱹᱜᱩ ᱧᱚᱜ ᱟᱠᱟᱫ ᱠᱚᱣᱟ ᱟᱫᱷᱟ ᱠᱤᱞᱳ ᱜᱟᱱ᱾ ᱟᱨ ᱱᱚᱣᱟ ᱯᱷᱨᱟᱭ ᱪᱟᱹᱞᱩ ᱟᱠᱟᱱᱟ, ᱯᱷᱨᱟᱭ ᱦᱚᱸ ᱦᱩᱭ ᱟᱠᱟᱱᱟ ᱟᱫᱷᱟ ᱫᱚ᱾ ᱟᱨ ᱱᱚᱛᱮ ᱨᱮ ᱛᱟᱵᱚᱱ ᱵᱤᱞᱟᱹᱛᱤ ᱦᱚᱸ ᱜᱮᱫ ᱠᱟᱛᱮ ᱨᱮᱰᱤ ᱟᱠᱟᱱᱟᱭ᱾ ᱟᱨ ᱱᱚᱛᱮ ᱨᱮ ᱫᱷᱚᱱᱤᱭᱟᱭ ᱣᱮᱴᱤᱝ ᱨᱮ ᱢᱮᱱᱟᱭᱟ ᱛᱟᱵᱚᱱ᱾ ᱟᱨ ᱱᱚᱛᱮ ᱨᱮ ᱯᱮᱸᱭᱟᱡᱽ ᱠᱚ ᱨᱚᱥᱩᱱ ᱠᱚᱦᱚᱸ ᱜᱩᱸᱰᱟᱹ ᱴᱷᱤᱠ ᱟᱠᱟᱱᱟᱭ᱾ ᱠᱷᱟᱹᱞᱤ ᱱᱚᱣᱟ ᱯᱷᱨᱟᱭ ᱦᱩᱭᱮᱱ ᱠᱷᱟᱱ ᱛᱟᱵᱚᱱ ᱟᱭᱴᱮᱢ ᱦᱩᱭᱩᱜᱼᱟ ᱱᱟᱜ᱾ ᱟᱨ ᱟᱭᱴᱮᱢ ᱨᱮᱭᱟᱜ ᱫᱟᱭᱤᱛᱛᱚ ᱫᱚ ᱦᱩᱭᱩᱜ ᱠᱟᱱᱟ ᱵᱟᱹᱵᱩ ᱟᱡ ᱟᱭᱳ ᱱᱟᱜ ᱛᱟᱵᱚᱱ᱾ ᱤᱧ ᱫᱚ ᱠᱷᱟᱹᱞᱤ ᱯᱷᱨᱟᱭ ᱠᱟᱛᱮ ᱤᱧ ᱫᱚᱦᱚ ᱠᱟᱠᱚ ᱠᱟᱱᱟ᱾ ᱱᱤᱛᱚᱜ ᱟᱭᱴᱮᱢ ᱜᱮ ᱧᱮᱞᱚᱜ ᱠᱟᱱᱟ ᱛᱟᱵᱚᱱ, ᱫᱮᱥᱤ ᱦᱟᱹᱠᱩ ᱠᱚ ᱢᱮᱱᱮᱜᱼᱟ᱾ ᱟᱨ ᱱᱚᱜᱼᱚᱭ ᱛᱟᱵᱚᱱ ᱵᱮᱸᱜᱟᱲ ᱫᱟᱨᱮ ᱢᱟ ᱫᱤᱱ ᱜᱮᱯᱮ ᱧᱮᱞᱮᱜᱼᱟ, ᱛᱚ ᱢᱤᱱᱤᱢᱟᱢ ᱯᱟᱞᱮ 4 ᱯᱷᱩᱴ ᱪᱮ 5 ᱯᱷᱩᱴ ᱜᱟᱱ ᱛᱟᱵᱚᱱ ᱫᱟᱨᱮ ᱟᱠᱟᱱᱟ ᱱᱟᱜ᱾ ᱛᱚ ᱱᱤᱛᱚᱜ ᱦᱚᱸ ᱴᱷᱤᱠ ᱜᱮ ᱡᱚᱜ ᱠᱟᱱᱟ, ᱧᱮᱞ ᱯᱮ ᱛᱟᱵᱚᱱ ᱱᱚᱜᱼᱚᱭ ᱢᱟᱨᱟᱝ ᱢᱟᱨᱟᱝ ᱜᱮ᱾ ᱛᱚ ᱫᱟᱜ ᱛᱟᱵᱚᱱ ᱱᱚᱣᱟ ᱫᱚ, ᱫᱟᱜ ᱴᱷᱤᱠᱮ ᱧᱟᱢ ᱠᱷᱟᱱ ᱫᱚ ᱴᱷᱤᱠ ᱜᱮ ᱡᱚᱜᱼᱟ ᱛᱟᱵᱚᱱ, ᱟᱨ ᱫᱟᱜ ᱡᱩᱫᱤ ᱚᱵᱷᱟᱵ ᱮᱱᱟ ᱮᱱᱠᱷᱟᱱ ᱫᱚ ᱠᱟᱹᱡ ᱠᱟᱹᱡ ᱡᱚᱜᱼᱟ᱾ ᱚᱱᱮ ᱚᱱᱟ ᱧᱮᱞ ᱯᱮ ᱛᱟᱵᱚᱱ, ᱥᱤᱡᱮᱱᱴᱟ ᱠᱳᱢᱯᱟᱱᱤ ᱨᱮᱭᱟᱜ ᱵᱤᱞᱟᱹᱛᱤ ᱛᱟᱵᱚᱱ ᱪᱮᱫ ᱞᱮᱠᱟ ᱡᱚᱜ ᱠᱟᱱᱟ᱾ ᱱᱚᱰᱮ ᱦᱚᱸ ᱵᱟᱨᱭᱟ ᱪᱮ ᱯᱮᱭᱟ ᱫᱟᱨᱮᱧ ᱨᱚᱦᱚᱭ ᱟᱠᱟᱫ ᱛᱟᱵᱚᱱ᱾ ᱟᱨ ᱱᱚᱛᱮ ᱫᱚ ᱱᱟᱜ ᱵᱤᱞᱤ ᱜᱚᱫ ᱟᱠᱟᱱᱟ, ᱱᱮ ᱵᱤᱞᱤ ᱮᱦᱚᱵ ᱜᱚᱫ ᱟᱠᱟᱱᱟ᱾ ᱟᱨ ᱢᱤᱱᱤᱢᱟᱢ 4 ᱯᱷᱩᱴ ᱜᱟᱱ ᱯᱟᱞᱮ ᱫᱟᱨᱮ ᱟᱠᱟᱱᱟ ᱛᱟᱵᱚᱱ᱾ ᱱᱟᱹᱲᱤ ᱟᱠᱟᱱᱟ ᱛᱟᱵᱚᱱ, ᱚᱱᱟ ᱵᱟᱵᱮᱨ ᱛᱤᱧ ᱟᱠᱟ ᱟᱠᱟᱫᱼᱟ ᱱᱟᱜ᱾ ᱟᱨ ᱱᱚᱜᱼᱚᱭ ᱱᱚᱰᱮ ᱢᱤᱫᱴᱟᱝ, ᱱᱚᱣᱟ ᱦᱚᱸ ᱢᱤᱫᱴᱟᱝ ᱨᱮ ᱢᱟᱱᱮ ᱪᱟᱨᱴᱤ ᱯᱟᱸᱪᱴᱤ, ᱪᱟᱨᱴᱤ ᱯᱟᱸᱪᱴᱤ ᱚᱱᱠᱟ ᱡᱚ ᱟᱠᱟᱱᱟ ᱛᱟᱵᱚᱱ᱾ ᱟᱨ ᱱᱚᱜᱼᱚᱭ ᱱᱚᱰᱮ ᱦᱚᱸ ᱛᱟᱵᱚᱱ ᱱᱚᱜᱼᱚᱭ ᱪᱮᱛᱟᱱ ᱥᱮᱫ ᱦᱚᱸ ᱢᱟᱱᱮ ᱡᱚ ᱫᱚ ᱵᱟᱭ ᱵᱷᱟᱜᱟᱜ ᱠᱟᱱᱟ ᱛᱟᱵᱚᱱ ᱱᱚᱜᱼᱚᱭ᱾ ᱟᱨ ᱢᱤᱫᱴᱟᱝ ᱛᱟᱵᱚᱱ ᱟᱹᱰᱤ ᱫᱩᱠ ᱠᱷᱚᱵᱚᱨ ᱫᱚ, ᱱᱚᱣᱟ ᱫᱚ ᱫᱩᱠ ᱠᱷᱚᱵᱚᱨ ᱫᱚ ᱱᱚᱣᱟ ᱠᱟᱱᱟ ᱛᱟᱵᱚᱱ ᱡᱮ ᱦᱟᱹᱛᱤ ᱢᱤᱫᱴᱟᱝ ᱯᱟᱜᱽᱞᱟ ᱠᱟᱛᱮ ᱛᱟᱵᱚᱱ ᱯᱩᱨᱟᱹ ᱢᱟᱱᱮ ᱦᱚᱲ ᱠᱚ ᱜᱚᱡ ᱟᱠᱟᱫ ᱠᱚᱣᱟ ᱯᱮ ᱦᱚᱲ, ᱢᱟᱱᱮ ᱯᱩᱨᱟᱹ ᱠᱷᱟᱛᱟᱨᱱᱟᱠ ᱜᱮ ᱛᱟᱵᱚᱱ᱾ ᱟᱨ ᱢᱟᱱᱮ 36 ᱡᱚᱱ ᱪᱮ 35 ᱡᱚᱱ ᱜᱟᱱ ᱫᱚ ᱢᱟᱱᱮ ᱟᱦᱚᱛ ᱟᱠᱟᱫ ᱠᱚᱣᱟᱭ ᱛᱟᱵᱚᱱ, ᱟᱦᱚᱛ ᱢᱟᱱᱮ ᱡᱚᱠᱷᱚᱢ ᱟᱠᱟᱫ ᱠᱚᱣᱟᱭ ᱛᱟᱵᱚᱱ᱾ ᱛᱚ ᱚᱱᱟ ᱫᱚ ᱦᱩᱭᱩᱜ ᱠᱟᱱᱟ ᱛᱟᱵᱚᱱ ᱟᱵᱚ ᱠᱮᱨᱚᱞ, ᱠᱮᱨᱚᱞ ᱨᱮ ᱱᱚᱣᱟ ᱜᱷᱚᱴᱚᱱᱟ ᱫᱚ ᱜᱷᱚᱴᱟᱣ ᱠᱟᱱᱟ᱾ ᱛᱚ ᱱᱩᱭ ᱫᱚ ᱟᱹᱥᱩᱞ ᱦᱟᱹᱛᱤ ᱠᱟᱱᱟᱭ ᱛᱟᱵᱚᱱ ᱱᱟᱜ᱾ ᱟᱹᱥᱩᱞ ᱦᱟᱹᱛᱤ ᱡᱟᱦᱟᱸᱭ ᱱᱟᱜ ᱠᱚ ᱟᱥᱮᱱ ᱵᱟᱲᱟᱭᱮᱫ ᱠᱚᱣᱟ, ᱛᱚ ᱚᱸᱰᱮ ᱛᱟᱵᱚᱱ ᱱᱚᱣᱟ ᱴᱟᱭᱤᱢ ᱨᱮ ᱦᱩᱭᱩᱜᱼᱟ ᱢᱤᱫᱴᱟᱝ ᱢᱮᱞᱟ᱾ ᱛᱚ ᱢᱮᱞᱟ ᱨᱮ ᱚᱱᱠᱟ ᱜᱮ ᱟᱹᱰᱤ ᱜᱟᱱ ᱦᱟᱹᱛᱤ ᱠᱚ ᱟᱹᱜᱩ ᱠᱟᱠᱚᱣᱟ᱾ ᱛᱚ ᱩᱱᱤ ᱫᱚ ᱪᱮᱫ ᱠᱷᱟᱹᱛᱤᱨ ᱱᱚᱝᱠᱟᱭᱮᱱᱟ, ᱯᱟᱜᱽᱞᱟᱭᱮᱱᱟᱭ ᱪᱮ ᱪᱤᱠᱟᱹᱭᱮᱱᱟᱭ ᱛᱟᱵᱚᱱ, ᱢᱟᱱᱮ ᱚᱱᱠᱟ ᱚᱵᱚᱥᱛᱟᱭ ᱜᱚᱡ ᱟᱠᱟᱫ ᱠᱚᱣᱟ ᱩᱱᱠᱩ ᱯᱮ ᱦᱚᱲ ᱛᱟᱵᱚᱱ᱾ ᱧᱮᱞ ᱞᱮᱠᱷᱟᱱ ᱢᱟᱱᱮ ᱟᱹᱰᱤ ᱠᱷᱟᱛᱟᱨᱱᱟᱠ ᱵᱩᱡᱷᱟᱹᱜ ᱠᱟᱱᱟ᱾ ᱛᱚ ᱚᱱᱮ ᱚᱱᱟ ᱠᱷᱟᱹᱛᱤᱨ ᱤᱧ ᱱᱮᱦᱚᱨ ᱯᱮᱭᱟ ᱛᱟᱵᱚᱱ, ᱢᱟᱱᱮ ᱟᱯᱮ ᱴᱷᱮᱱ ᱤᱧ ᱟᱥᱟᱜᱼᱟ, ᱡᱮᱢᱛᱤ ᱡᱟᱦᱟᱸ ᱛᱤᱱᱟᱹᱜ ᱜᱮ ᱟᱹᱥᱩᱞ ᱦᱟᱹᱛᱤ ᱠᱚ ᱦᱮᱡ ᱮᱱ, ᱪᱮ ᱱᱤᱛᱚᱜ ᱢᱟ ᱥᱤᱛᱩᱝ ᱫᱤᱱ ᱛᱟᱵᱚᱱ ᱦᱤᱡᱩᱜ ᱠᱟᱱᱟ ᱱᱟᱜ, ᱟᱥᱮᱱ ᱦᱚᱸ ᱟᱵᱚ ᱥᱮᱫ ᱠᱚ ᱟᱹᱜᱩ ᱠᱚᱣᱟ, ᱟᱵᱚ ᱱᱚᱣᱟ ᱳᱭ ᱵᱷᱚᱸᱡᱽ ᱫᱤᱥᱚᱢ ᱛᱮᱦᱚᱸ, ᱟᱨ ᱵᱟᱠᱷᱟᱱ ᱢᱟ ᱱᱚᱣᱟ ᱟᱹᱛᱩ ᱫᱤᱥᱚᱢ ᱛᱮᱦᱚᱸ ᱠᱚ ᱟᱹᱜᱩ ᱠᱚᱣᱟ᱾ ᱛᱚ ᱩᱱᱠᱩ ᱴᱷᱮᱱ ᱠᱷᱚᱱ ᱱᱟᱥᱮᱱᱟᱜ ᱥᱟᱦᱟ ᱠᱟᱛᱮᱫ ᱵᱚ ᱛᱟᱦᱮᱱᱟ᱾ ᱪᱤᱠᱟᱹᱛᱮ ᱩᱱᱤ ᱫᱚ ᱠᱟᱱᱟᱭ ᱛᱟᱵᱚᱱ ᱯᱚᱥᱩ ᱠᱟᱱᱟᱭ ᱢᱤᱫ ᱦᱤᱥᱟᱹᱵ ᱫᱚ ᱱᱟᱜ, ᱢᱟᱱᱮ ᱵᱩᱨᱩ ᱨᱤᱱᱤᱡ ᱡᱤᱵᱚ ᱠᱟᱱᱟᱭ᱾ ᱛᱚ ᱩᱱᱤᱭᱟᱜ ᱢᱟᱭᱤᱱᱰ ᱨᱮ ᱪᱮᱫ ᱪᱤᱠᱟᱹᱜᱼᱟ, ᱛᱤᱱ ᱡᱚᱦᱚᱜ ᱪᱮᱫ ᱮ ᱩᱭᱦᱟᱹᱨᱟ, ᱪᱮ ᱪᱮᱫ ᱵᱷᱟᱹᱵᱤ ᱠᱟᱛᱮᱫ ᱟᱴᱟᱠ ᱵᱚᱱᱟ, ᱚᱱᱟ ᱫᱚ ᱟᱡ ᱜᱮ ᱵᱟᱲᱟᱭᱟ ᱛᱟᱵᱚᱱ᱾ ᱚᱱᱟ ᱠᱷᱟᱹᱛᱤᱨ ᱤᱧ ᱢᱮᱛᱟ ᱯᱮᱭᱟ ᱛᱟᱵᱚᱱ, ᱛᱚ ᱵᱩᱨᱩ ᱨᱤᱱ ᱦᱩᱭᱮᱱ ᱠᱤᱱ ᱟᱹᱛᱩ ᱨᱤᱱ ᱦᱩᱭᱮᱱ, ᱠᱤᱱᱛᱩ ᱩᱱᱠᱩ ᱦᱟᱹᱛᱤ ᱴᱷᱮᱱ ᱫᱚ ᱱᱟᱥᱮᱱᱟᱜ ᱛᱟᱵᱚᱱ ᱥᱟᱦᱟ ᱠᱟᱛᱮᱫ ᱜᱮᱵᱚ ᱛᱟᱦᱮᱱᱟ᱾ ᱟᱨ ᱵᱟᱠᱷᱟᱱ ᱱᱩᱠᱩ ᱴᱷᱮᱱ ᱡᱟᱦᱟᱸ ᱜᱷᱚᱴᱚᱱᱟ ᱜᱷᱚᱴᱟᱣ ᱮᱱᱟ, ᱡᱟᱦᱟᱸ ᱞᱮᱠᱟ ᱜᱚᱡ ᱦᱚᱪᱚᱭᱮᱱᱟ ᱛᱟᱵᱚᱱ, ᱟᱹᱰᱤ ᱫᱩᱠ ᱵᱩᱡᱷᱟᱹᱜ ᱠᱟᱱᱟ᱾ ᱛᱚ ᱤᱱᱟᱹᱜᱤᱧ ᱢᱮᱛᱟ ᱯᱮᱭᱟ ᱛᱟᱵᱚᱱ᱾ ᱡᱟᱦᱟᱸ ᱥᱮᱫ ᱜᱮ ᱱᱟᱜ ᱦᱟᱹᱛᱤ ᱠᱷᱚᱵᱚᱨ ᱯᱮ ᱟᱸᱡᱚᱢ ᱠᱮᱭᱟ, ᱛᱚ ᱚᱸᱰᱮ ᱠᱷᱚᱱ ᱫᱚ ᱱᱟᱥᱮᱱᱟᱜ ᱥᱟᱦᱟ ᱧᱚᱜᱚᱜ ᱢᱟ᱾ ᱟᱨ ᱡᱟᱹᱥᱛᱤ ᱥᱩᱨ ᱦᱚᱸ ᱪᱟᱞᱟᱜ ᱵᱟᱭ ᱴᱷᱤᱠᱟ᱾ ᱟᱨᱦᱚᱸ ᱚᱱᱠᱟᱜᱮ ᱟᱹᱰᱤᱜᱟᱱ ᱵᱷᱤᱰᱤᱭᱳ ᱵᱷᱟᱭᱨᱟᱞᱚᱜ ᱠᱟᱱᱟ ᱛᱟᱵᱚᱱ, ᱡᱮ ᱢᱤᱫᱴᱟᱝ ᱴᱟᱝᱠᱤ ᱪᱮᱛᱟᱱ ᱨᱮ 10 ᱡᱚᱱ ᱜᱟᱱ ᱯᱟᱞᱮ ᱠᱚᱲᱟ ᱠᱚ ᱛᱟᱦᱮᱸᱭᱟ, ᱛᱚ ᱱᱟᱜ ᱠᱚ ᱞᱟᱜᱟᱭ ᱠᱟᱱᱟ, ᱡᱟᱦᱟᱸ ᱠᱚ ᱢᱮᱛᱟᱜ ᱠᱟᱱᱟ ᱣᱟᱪ ᱴᱟᱣᱟᱨ ᱛᱟᱵᱚᱱ᱾ ᱚᱸᱰᱮ ᱫᱮᱡ ᱠᱟᱛᱮᱫ ᱠᱚ ᱞᱟᱜᱟ ᱠᱚᱣᱟ ᱦᱟᱹᱛᱤ ᱠᱚ, ᱮᱢᱟᱱ ᱠᱚ ᱦᱚᱨᱚᱭᱟᱠᱚ ᱦᱩᱲᱩ ᱠᱚ᱾ ᱛᱚ ᱚᱱᱟ ᱥᱚᱢᱚᱭ ᱨᱮ ᱢᱤᱫᱴᱟᱝ ᱫᱟᱱᱛᱟ ᱦᱟᱹᱛᱤ ᱛᱟᱵᱚᱱ, ᱢᱮᱱ ᱦᱩᱭᱩᱜ ᱠᱟᱱᱟ ᱫᱟᱱᱛᱟ ᱦᱟᱹᱛᱤ ᱫᱚ ᱡᱚᱛᱚ ᱠᱷᱚᱱ ᱠᱚ ᱨᱟᱹᱜᱤᱭᱟ ᱛᱟᱵᱚᱱ᱾ ᱱᱩᱠᱩ ᱮᱸᱜᱟ ᱦᱟᱹᱛᱤ ᱠᱚᱫᱚ ᱩᱱᱟᱹᱜ ᱵᱟᱠᱚ ᱨᱟᱹᱜᱤᱭᱟ, ᱢᱟᱱᱮ ᱩᱱᱟᱹᱜ ᱵᱟᱠᱚ ᱟᱴᱟᱠᱟ ᱥᱟᱸᱜᱮ ᱥᱟᱝ᱾ ᱛᱚ ᱫᱟᱱᱛᱟ ᱦᱟᱹᱛᱤ ᱫᱚ ᱛᱟᱵᱚᱱ ᱯᱩᱨᱟᱹ ᱢᱟᱱᱮ ᱟᱴᱟᱠ, ᱢᱟᱱᱮ ᱟᱡ ᱢᱮᱱ ᱠᱮᱫ ᱟᱴᱟᱠ ᱢᱟᱱᱮ ᱥᱤᱫᱷᱟᱹ ᱥᱮᱴᱮᱨ ᱩᱛᱟᱹᱨᱚᱜᱼᱟ ᱛᱟᱵᱚᱱ᱾ ᱚᱱᱟ ᱠᱷᱟᱹᱛᱤᱨ ᱫᱟᱱᱛᱟ ᱠᱚ ᱴᱷᱮᱱ ᱫᱚ ᱱᱟᱥᱮᱱᱟᱜ ᱥᱟᱦᱟ ᱨᱮᱵᱚ ᱛᱟᱦᱮᱱᱟ᱾ ᱛᱚ ᱚᱸᱰᱮ ᱦᱚᱸ ᱛᱟᱵᱚᱱ ᱥᱤᱫᱷᱟᱹ ᱫᱟᱹᱲ ᱦᱮᱡ ᱟᱛᱮᱫ ᱡᱟᱦᱟᱸ ᱣᱟᱪ ᱴᱟᱣᱟᱨ ᱠᱚ ᱫᱮᱡ ᱞᱮᱱᱟ ᱛᱟᱵᱚᱱ, ᱮᱥᱟᱭ ᱨᱚᱜ ᱞᱟᱜ ᱛᱟᱵᱚᱱ ᱯᱩᱨᱟᱹ ᱦᱤᱞᱟᱹᱣ ᱜᱚᱫ ᱠᱟᱫᱟ ᱛᱟᱵᱚᱱ᱾ ᱟᱨ ᱵᱚᱨᱚ ᱠᱚᱛᱮ ᱟᱫᱷᱟᱱ ᱠᱚᱫᱚ ᱛᱟᱵᱚᱱ ᱫᱚᱱ ᱠᱮᱜᱼᱟ ᱠᱚ᱾ ᱮᱱᱠᱷᱟᱱ ᱚᱱᱟ ᱫᱚᱱ ᱥᱚᱢᱚᱭ ᱨᱮ ᱡᱩᱫᱤ ᱚᱠᱚᱭᱟᱜ ᱡᱟᱸᱜᱟ ᱨᱟᱹᱯᱩᱫ ᱮᱱᱟ, ᱚᱠᱚᱭ ᱪᱮᱫ ᱪᱤᱠᱟ ᱠᱚᱜᱼᱟ, ᱮᱱᱠᱷᱟᱱ ᱫᱚ ᱢᱟᱥᱮ ᱠᱚᱢᱮ ᱫᱩᱠ ᱨᱮᱭᱟᱜ ᱠᱟᱛᱷᱟ᱾ ᱛᱚ ᱚᱱᱟ ᱠᱷᱟᱹᱛᱤᱨ ᱤᱧ ᱢᱮᱛᱟ ᱯᱮᱭᱟ ᱛᱟᱵᱚᱱ, ᱠᱟᱹᱡ ᱦᱟᱹᱛᱤ ᱠᱷᱚᱱ ᱫᱚ ᱱᱟᱥᱮᱱᱟᱜ ᱥᱟᱦᱟ ᱨᱮᱜᱮ ᱛᱟᱦᱮᱱ ᱢᱟ᱾ ᱟᱨ ᱦᱟᱹᱛᱤ ᱞᱟᱜᱟ ᱡᱚᱦᱚᱜ ᱦᱚᱸ ᱡᱟᱹᱥᱛᱤ ᱥᱩᱨ ᱫᱚ ᱟᱞᱚ ᱵᱚᱱ ᱪᱟᱞᱟᱜ ᱢᱟ᱾ ᱛᱚ ᱚᱱᱟ ᱵᱷᱤᱰᱤᱭᱳ ᱜᱮᱵᱚᱱ ᱧᱮᱞ ᱧᱚᱜᱟ ᱛᱟᱵᱚᱱ, ᱪᱮᱫ ᱞᱮᱠᱟᱭ ᱜᱚᱡ ᱠᱮᱫ ᱠᱚᱣᱟ᱾ ᱛᱚ ᱧᱮᱞ ᱞᱮᱜᱮ ᱵᱚᱱ᱾ ᱟᱨ ᱡᱟᱦᱟᱱᱟᱜ ᱛᱟᱵᱚᱱ ᱦᱟᱹᱛᱤ ᱞᱮᱵᱮᱫᱟᱜ ᱠᱟᱛᱷᱟᱧ ᱞᱟᱹᱭᱟᱫ ᱯᱮ ᱛᱟᱦᱮᱸᱫ, ᱛᱚ ᱚᱱᱟ ᱨᱮᱱᱟᱜ ᱡᱟᱦᱟᱸ ᱵᱷᱤᱰᱤᱭᱳ, ᱡᱟᱦᱟᱸ ᱫᱤᱱ ᱨᱮᱱᱟᱜ ᱞᱮᱵᱮᱫ ᱠᱮᱫ ᱠᱚᱣᱟ, ᱚᱱᱟ ᱵᱷᱤᱰᱤᱭᱳ ᱛᱟᱦᱮᱸ ᱞᱮᱱᱟ᱾ ᱛᱚ ᱛᱟᱵᱚᱱ ᱟᱲᱟᱜ ᱠᱮᱜᱼᱟᱹᱧ, ᱟᱨ ᱟᱲᱟᱜ ᱠᱚᱨᱮᱱᱟᱜ ᱡᱮᱦᱮᱛᱩ ᱵᱟᱭ ᱮᱞᱟᱣᱮᱜᱼᱟ, ᱚᱱᱟ ᱠᱷᱟᱹᱛᱤᱨ ᱱᱟᱜ ᱤᱠᱟᱹ ᱠᱟᱹᱧᱟ ᱯᱮ, ᱥᱮ ᱚᱱᱟ ᱫᱚ ᱠᱟᱹᱡ ᱜᱮᱫ ᱦᱩᱭᱩᱜ ᱠᱟᱱᱟ ᱛᱟᱵᱚᱱ, ᱜᱮᱫ ᱚᱰᱚᱠ ᱦᱩᱭᱩᱜ ᱠᱟᱱᱟ᱾ ᱟᱨ ᱱᱚᱜᱼᱚ ᱱᱚᱝᱠᱟ ᱞᱟᱹᱭ ᱛᱮᱜᱮᱧ ᱞᱟᱹᱭ ᱥᱟᱰᱮᱭᱟᱜ ᱠᱟᱱᱟ ᱛᱟᱵᱚᱱ, ᱚᱱᱟ ᱠᱟᱛᱮ ᱱᱟᱥᱮᱱᱟᱜ ᱦᱩᱸᱥᱤᱭᱟᱹᱨ ᱨᱮᱵᱚ ᱛᱟᱦᱮᱱᱟ᱾ ᱟᱨ ᱯᱨᱚᱵᱞᱮᱢ ᱫᱚ ᱱᱟᱜ ᱦᱩᱭᱩᱜ ᱠᱟᱱᱟ ᱛᱟᱵᱚᱱ ᱱᱚᱜᱼᱚᱭ ᱱᱚᱣᱟ ᱥᱟᱢᱟᱨᱥᱤᱵᱚᱞ ᱠᱷᱟᱨᱟᱯ ᱧᱚᱜ ᱟᱠᱟᱱᱟ, ᱚᱱᱟᱜᱮ ᱱᱟᱜ᱾ ᱟᱨ ᱫᱚᱠᱟᱱ ᱫᱚ ᱦᱩᱭᱩᱜ ᱠᱟᱱᱟ ᱥᱟᱭ ᱤᱞᱮᱠᱴᱨᱚᱱᱤᱠᱥ ᱟᱨ all type of electrical workers, ᱡᱚᱛᱚᱣᱟᱜ ᱛᱟᱵᱚᱱ, ᱢᱟᱱᱮ ᱡᱟᱦᱟᱸ ᱛᱤᱱᱟᱹᱜ ᱱᱟᱜ ᱪᱤᱛᱨᱚ ᱠᱚ ᱮᱢ ᱠᱟᱜ, ᱡᱚᱛᱚᱣᱟᱜ ᱨᱤᱯᱮᱭᱟᱨᱤᱝ ᱦᱩᱭᱩᱜᱼᱟ᱾ ᱟᱨ ᱱᱩᱭ ᱜᱮ ᱱᱟᱜ ᱛᱟᱵᱚᱱ ᱢᱟᱹᱞᱤᱠ ᱫᱚ, ᱦᱮᱰ ᱢᱟᱹᱞᱤᱠ᱾ ᱟᱨ ᱚᱱᱛᱮ ᱨᱮᱦᱚᱸ ᱨᱤᱯᱮᱭᱟᱨᱤᱝ ᱪᱟᱹᱞᱩ ᱟᱠᱟᱱᱟ᱾ ᱟᱨ ᱱᱚᱛᱮ ᱨᱮ ᱰᱟᱭᱱᱟᱢᱟ ᱯᱷᱟᱭᱱᱟᱢᱟ ᱠᱚ ᱦᱮᱡ ᱟᱠᱟᱱᱟ᱾ ᱟᱨ ᱱᱚᱜᱼᱚ ᱱᱚᱣᱟ ᱠᱚ ᱪᱮᱫ ᱠᱚᱪᱚ ᱯᱮᱨᱮᱡ ᱟᱠᱟᱱᱟ ᱛᱟᱵᱚᱱ᱾ ᱟᱨ ᱱᱚᱣᱟ ᱫᱚ ᱱᱟᱜ ᱥᱴᱮᱥᱚᱱ ᱨᱳᱰ ᱯᱟᱲᱟᱜ ᱠᱟᱱᱟ ᱛᱟᱵᱚᱱ᱾ ᱯᱚᱝᱠᱚᱡᱽ ᱯᱨᱟᱢᱟᱱᱤᱠ ᱠᱚᱱᱴᱟᱠᱴ ᱱᱚᱢᱵᱚᱨ ᱠᱚ ᱚᱱᱮ ᱚᱱᱟ ᱛᱟᱵᱚᱱ᱾ ᱟᱨ ᱡᱩᱫᱤ ᱱᱟᱜ ᱵᱳᱨᱤᱝ ᱵᱷᱤᱛᱤᱨ ᱨᱮᱜᱮ ᱠᱷᱟᱨᱟᱯ ᱮᱱᱟ, ᱮᱱᱠᱷᱟᱱ ᱫᱚ ᱱᱩᱠᱩ ᱱᱟᱜ ᱯᱷᱳᱱ ᱟᱠᱚ ᱯᱮ, ᱪᱟᱞᱟᱜ ᱟᱠᱚ, ᱚᱪᱚᱜ ᱟᱹᱜᱩᱭᱟᱠᱚ ᱟᱨ ᱠᱚ ᱨᱤᱯᱮᱭᱟᱨᱤᱝᱟ ᱛᱟᱵᱚᱱ᱾ ᱱᱟᱥᱮᱱᱟᱜ ᱤᱧ ᱫᱮᱠᱷᱟᱣ ᱧᱚᱜ ᱟᱯᱮᱭᱟ ᱛᱟᱵᱚᱱ, ᱚᱠᱟ ᱥᱮᱫ ᱠᱷᱚᱱ ᱯᱮ ᱦᱤᱡᱩᱜᱼᱟ ᱱᱚᱰᱮ ᱦᱤᱡᱩᱜ ᱠᱷᱟᱱ ᱫᱚ᱾ ᱟᱨ ᱱᱚᱛᱮ ᱪᱟᱞᱟᱣᱮᱱᱟ ᱛᱟᱵᱚᱱ ᱥᱴᱮᱥᱚᱱ ᱨᱳᱰ᱾ ᱟᱨ ᱱᱮᱜᱼᱮ ᱱᱤᱭᱟᱹ ᱢᱟᱲᱟᱝ ᱨᱮ ᱛᱟᱵᱚᱱ ᱠᱟᱯᱷᱮ ᱢᱮᱱᱟᱜᱼᱟ᱾ ᱟᱨ ᱪᱮᱫ ᱠᱚ ᱢᱮᱱᱟᱜᱼᱟ, ᱥᱟᱭᱤᱰ ᱠᱚᱨᱮᱧ ᱫᱮᱠᱷᱟᱣ ᱧᱚᱜ ᱟᱯᱮᱭᱟ᱾ ᱩᱯᱚᱢᱟ ᱰᱨᱮᱥ, JD ᱣᱮᱰᱤᱝ ᱥᱴᱩᱰᱤᱭᱳ, ᱢᱟ ᱚᱢᱵᱤᱠᱟ ᱠᱞᱤᱱᱤᱠ, ᱟᱨ ᱱᱚᱣᱟ ᱦᱩᱭᱩᱜ ᱠᱟᱱᱟ ᱢᱮᱰᱤᱠᱮᱞ ᱪᱷᱚᱠᱚ᱾ ᱢᱮᱰᱤᱠᱮᱞ ᱪᱷᱚᱠᱚ ᱥᱮᱱᱟᱜ ᱠᱷᱚᱱ ᱥᱤᱫᱷᱟᱹ ᱛᱟᱵᱚᱱ ᱡᱚᱡᱚᱢ ᱥᱮᱫ ᱦᱤᱡᱩᱜ ᱯᱮ ᱱᱟᱜ, ᱱᱚᱣᱟ ᱥᱴᱮᱥᱚᱱ ᱨᱳᱰ᱾ ᱟᱨ ᱱᱚᱛᱮ ᱨᱮᱜᱮ ᱱᱟᱜ ᱚᱱᱟ ᱫᱚᱠᱟᱱ ᱫᱚ ᱢᱮᱱᱟᱜᱼᱟ᱾ ᱱᱚᱜᱼᱚ ᱱᱚᱝᱠᱟ ᱫᱚᱠᱟᱱ ᱨᱮᱭᱟᱜ ᱞᱳᱠᱮᱥᱚᱱ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ᱾ ᱟᱨ ᱤᱧ ᱢᱮᱱ ᱠᱮᱜᱼᱟ ᱛᱟᱵᱚᱱ ᱮᱱᱟᱝ ᱨᱮ, ᱚᱠᱚᱭ ᱠᱚᱣᱟᱜ ᱡᱩᱫᱤ ᱠᱷᱟᱨᱟᱯ ᱩᱛᱟᱹᱨ ᱟᱠᱟᱱᱟ, ᱮᱱᱠᱷᱟᱱ ᱚᱱᱟ ᱱᱚᱢᱵᱚᱨ ᱛᱮ ᱱᱟᱜ ᱠᱚᱱᱴᱟᱠᱴ ᱯᱮ ᱛᱟᱵᱚᱱ, ᱟᱨ ᱠᱚᱲᱟ ᱠᱚ ᱪᱟᱞᱟᱜᱼᱟ, ᱚᱪᱚᱜ ᱠᱟᱛᱮᱫ ᱠᱚ ᱨᱤᱯᱮᱭᱟᱨᱤᱝ ᱟᱯᱮ᱾ ᱟᱨ ᱱᱤᱛᱚᱜ ᱛᱟᱵᱚᱱ ᱞᱤᱧ ᱦᱮᱡ ᱟᱠᱟᱱᱟ ᱨᱟᱭᱨᱚᱝᱯᱩᱨ ᱚᱱᱟᱰᱩᱵᱟ ᱡᱟᱭᱜᱟ, ᱟᱨ ᱚᱱᱟ ᱫᱚ ᱦᱩᱭᱩᱜ ᱠᱟᱱᱟ ᱛᱟᱵᱚᱱ ᱠᱩᱝᱠᱟᱹᱞ ᱚᱲᱟᱜ᱾ ᱟᱨ ᱠᱩᱝᱠᱟᱹᱞ ᱚᱲᱟᱜ ᱢᱟᱱᱮ ᱴᱷᱤᱠᱟᱹ ᱫᱟᱲᱮᱭᱟᱜ ᱠᱟᱱᱟ ᱯᱮ, ᱱᱤᱛᱚᱜ ᱛᱟᱵᱚᱱ ᱯᱩᱡᱟ ᱠᱚ ᱦᱤᱡᱩᱜ ᱠᱟᱱᱟ ᱱᱟᱜ, ᱛᱚ ᱫᱚᱠᱟᱱ ᱵᱟᱠᱷᱨᱟ ᱠᱤᱪᱷᱩ ᱥᱟᱢᱟᱱ ᱫᱤᱭᱟᱹᱣᱲᱟ ᱠᱚ, ᱜᱷᱚᱴ ᱠᱚ ᱛᱟᱵᱚᱱ ᱤᱫᱤ ᱦᱩᱭᱩᱜᱼᱟ᱾ ᱛᱚ ᱚᱱᱟ ᱱᱟᱜ ᱞᱤᱧ ᱧᱮᱞᱮᱫᱼᱟ ᱪᱮᱫ ᱞᱮᱠᱟ ᱵᱮᱱᱟᱣ ᱟᱠᱟᱫ ᱪᱮ ᱠᱚ ᱵᱟᱠᱚ ᱵᱮᱱᱟᱣ ᱟᱠᱟᱫ ᱛᱟᱵᱚᱱ, ᱛᱤᱱᱟᱹᱜ ᱢᱟᱨᱟᱝ ᱢᱟᱨᱟᱝ ᱟᱜ, ᱟᱨ ᱵᱟᱠᱷᱟᱱ ᱢᱟᱨᱟᱝ ᱟᱜ ᱢᱟ ᱡᱟᱹᱥᱛᱤ ᱵᱟᱠᱚ ᱤᱫᱤᱭᱟ ᱛᱟᱵᱚᱱ᱾ ᱛᱚ ᱧᱮᱞ ᱞᱮᱜᱮ ᱵᱚ ᱪᱮᱫ ᱞᱮᱠᱟᱱᱟᱜ ᱠᱚ ᱢᱮᱱᱟᱜᱼᱟ᱾ ᱛᱚ ᱱᱚᱜᱼᱚᱭ ᱱᱚᱰᱮ ᱛᱟᱵᱚᱱ ᱠᱚ ᱵᱷᱟᱴᱟ ᱟᱠᱟᱫᱼᱟ ᱱᱟᱜ ᱫᱤᱭᱟᱹᱣᱲᱟ, ᱟᱨ ᱱᱤᱝᱠᱟᱹᱱᱟᱜ ᱪᱩᱠᱟᱹᱜ, ᱟᱨ ᱫᱤᱭᱟᱹᱣᱲᱟ ᱫᱚ ᱛᱟᱵᱚᱱ ᱯᱩᱨᱟᱹ ᱥᱟᱯᱷᱤᱥᱮᱱᱴ᱾ ᱛᱚ ᱛᱚ ᱱᱚᱜᱼᱚᱭ ᱱᱚᱣᱟ ᱫᱚ ᱱᱟᱜ ᱠᱚᱢ ᱫᱷᱟᱨᱟ ᱢᱮᱱᱟᱜᱼᱟ᱾ ᱛᱚ ᱟᱹᱞᱤᱧ ᱫᱚ ᱱᱚᱜᱼᱚᱭ ᱱᱚᱣᱟ ᱵᱟᱠᱷᱨᱟ ᱞᱤᱧ ᱦᱮᱡ ᱮᱱ ᱛᱟᱵᱚᱱ, ᱪᱩᱠᱟᱹᱜ ᱵᱟᱠᱷᱨᱟ᱾ ᱟᱨ ᱱᱚᱛᱮ ᱠᱟᱹᱡ ᱠᱟᱹᱡ ᱴᱩᱠᱩᱡ ᱠᱚ, ᱟᱨ ᱱᱚᱛᱮ ᱦᱚᱸ ᱯᱩᱨᱟᱹᱭ ᱪᱷᱩᱴᱟᱹᱣ ᱠᱟᱱᱟ ᱱᱚᱛᱮ ᱨᱮ ᱵᱮᱱᱟᱣ᱾ ᱚᱱᱟ ᱫᱚ ᱱᱟᱜ ᱟᱹᱣᱨᱤ ᱵᱷᱟᱴᱟᱜᱼᱟ᱾ ᱟᱨ ᱱᱚᱜᱼᱚᱭ ᱱᱚᱝᱠᱟᱭ ᱵᱮᱱᱟᱣᱮᱫᱼᱟ, ᱧᱮᱞ ᱧᱚᱜ ᱯᱮ ᱛᱟᱵᱚᱱ ᱪᱮᱫ ᱞᱮᱠᱟ ᱠᱚ ᱵᱮᱱᱟᱣᱟ᱾ ᱛᱤᱱᱟᱹᱜ ᱵᱟᱹᱭ ᱵᱟᱹᱭ ᱛᱮ ᱟᱹᱰᱤ ᱢᱮᱦᱱᱚᱛᱟ ᱛᱟᱵᱚᱱ᱾ ᱟᱨ ᱜᱮᱫ ᱜᱚᱫ ᱠᱟᱜᱼᱟᱭ ᱱᱟᱜ ᱠᱷᱟᱪᱪᱷᱟᱝ ᱛᱮ ᱛᱟᱵᱚᱱ ᱵᱟᱵᱮᱨ ᱛᱮ ᱟᱨ ᱛᱚᱞ ᱦᱚᱪᱚ ᱜᱚᱫ ᱠᱟᱜᱼᱟ᱾ ᱣᱟᱣ᱾ ᱪᱮᱞᱮ, ᱧᱮᱞ ᱠᱮᱫ ᱯᱮ ᱛᱟᱵᱚᱱ? ᱱᱚᱜᱼᱚ ᱱᱚᱝᱠᱟ ᱠᱚ ᱵᱮᱱᱟᱣᱟ ᱪᱩᱠᱟᱹᱜ ᱫᱚ᱾ ᱟᱨ ᱢᱟᱲᱟᱝ ᱫᱚ ᱛᱟᱵᱚᱱ ᱟᱹᱛᱩ ᱫᱤᱥᱚᱢ ᱨᱮ ᱪᱟᱞᱟᱣ ᱠᱟᱛᱮᱫ ᱯᱩᱨᱟᱹ ᱠᱷᱟᱯᱟᱨ ᱠᱚᱠᱚ ᱵᱮᱱᱟᱣᱮᱫ ᱛᱟᱦᱮᱸᱫ, ᱱᱮᱛᱟᱨ ᱢᱟ ᱵᱟᱠᱚ ᱪᱟᱞᱟᱜ ᱠᱟᱱᱟ᱾ ᱟᱨ ᱦᱟᱱᱛᱮ ᱨᱮ ᱯᱩᱨᱟᱹ ᱢᱤᱫ ᱦᱚᱲ ᱫᱚ ᱯᱷᱟᱴᱟᱯᱷᱟᱴᱤ ᱪᱟᱹᱞᱩ ᱟᱠᱟᱫᱼᱟ᱾ ᱟᱨ ᱱᱚᱣᱟ ᱫᱚ ᱦᱩᱭᱩᱜ ᱠᱟᱱᱟ ᱚᱱᱟ ᱰᱩᱵᱟ ᱨᱮ ᱛᱟᱵᱚᱱ᱾ ᱱᱚᱛᱮ ᱯᱩᱨᱟᱹᱭ ᱪᱷᱩᱴᱟᱹᱣ ᱟᱠᱟᱱᱟ ᱱᱩᱭ ᱫᱚ ᱛᱟᱹᱠᱤᱱ᱾ ᱟᱨ ᱱᱚᱜᱼᱚᱭ ᱱᱚᱛᱮ ᱨᱮ ᱦᱟᱥᱟ ᱠᱚᱫᱚ ᱠᱚ ᱡᱟᱣᱨᱟ ᱟᱠᱟᱫᱼᱟ᱾ ᱟᱨ ᱴᱩᱠᱩᱡ ᱠᱚ ᱛᱟᱵᱚᱱ ᱱᱚᱣᱟ ᱠᱚᱨᱮ ᱢᱮᱱᱟᱜᱼᱟ᱾ ᱟᱨ ᱱᱚᱣᱟ ᱫᱚ ᱦᱩᱭᱩᱜ ᱠᱟᱱᱟ ᱛᱟᱵᱚᱱ ᱡᱟᱭᱜᱟ ᱫᱚ ᱚᱱᱟ ᱰᱩᱵᱟ ᱵᱷᱟᱜᱽᱭᱚ ᱞᱚᱠᱷᱢᱤ ᱴᱟᱭᱤᱞᱥ ᱮᱱᱰ ᱥᱮᱱᱴᱟᱨᱤ᱾ ᱟᱨ ᱚᱱᱮ ᱥᱟᱢᱱᱟ ᱨᱮ ᱦᱩᱭᱩᱜ ᱠᱟᱱᱟ ᱭᱟᱢᱟᱦᱟ ᱥᱳᱨᱩᱢ ᱛᱟᱵᱚᱱ᱾ ᱟᱨ ᱚᱠᱚᱭ ᱠᱚ ᱱᱟᱜ ᱫᱚᱨᱠᱟᱨ ᱠᱷᱟᱱ ᱱᱚᱰᱮ ᱦᱤᱡᱩᱜ ᱢᱮ ᱛᱟᱵᱚᱱ᱾ ᱟᱨ ᱱᱚᱰᱮ ᱚᱰᱟᱨ ᱮᱢᱟ ᱠᱚ ᱠᱷᱟᱱ ᱛᱟᱵᱚᱱ ᱫᱟᱢ ᱠᱚ ᱯᱚᱴᱟᱜ ᱯᱮ, ᱰᱚᱨᱡᱚᱱ ᱪᱮ 100 ᱴᱤ ᱨᱮ ᱛᱤᱱᱟᱹᱜ ᱴᱤ ᱪᱮ 12 ᱴᱤ ᱨᱮ ᱛᱤᱱᱟᱹᱜ ᱴᱤ ᱠᱚ ᱮᱢᱮᱜᱼᱟ᱾ ᱛᱚ ᱱᱚᱜᱼᱚᱭ ᱱᱚᱰᱮᱱᱟᱜ ᱫᱚᱠᱟᱱ ᱫᱚ᱾ ᱟᱨ ᱛᱟᱵᱚ ᱱᱤᱛᱚᱜ ᱫᱚ ᱥᱮᱴᱮᱨ ᱦᱩᱭ ᱠᱟᱱᱟ ᱞᱤᱝᱠ ᱨᱳᱰ ᱨᱟᱭᱨᱚᱝᱯᱩᱨ᱾ ᱛᱚ ᱪᱮᱫ ᱠᱷᱟᱹᱛᱤᱨ ᱱᱟᱜ ᱦᱮᱡ ᱟᱠᱟᱱᱟ ᱚᱱᱟ ᱫᱚᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱜᱟᱹᱰᱤ ᱠᱚ ᱵᱷᱟᱸᱭ ᱵᱷᱟᱸᱭ ᱦᱤᱡᱩᱜ ᱠᱟᱱᱟ, ᱵᱟᱠᱷᱟᱱ ᱠᱚ ᱮᱢ ᱜᱚᱫ ᱟᱹᱧᱟ ᱤᱧ ᱦᱚᱸ᱾ ᱟᱨ ᱫᱚᱨᱠᱟᱨ ᱛᱟᱵᱚᱱ ᱡᱟᱦᱟᱱᱟᱜ ᱞᱤᱧ ᱮᱠᱥᱤᱰᱮᱱᱴ ᱞᱟᱜᱼᱟ ᱜᱟᱹᱰᱤ ᱛᱟᱵᱚᱱ, ᱢᱟᱱᱮ ᱪᱚᱠᱲᱮ ᱢᱚᱠᱲᱮ ᱞᱟᱜᱼᱟ ᱞᱤᱧ᱾ ᱛᱚ ᱚᱱᱟ ᱠᱚᱜᱮ ᱱᱟᱜ ᱴᱷᱤᱠ ᱵᱟᱠᱷᱨᱟ ᱞᱤᱧ ᱟᱹᱜᱩ ᱟᱠᱟᱫ ᱱᱚᱜᱼᱚᱭ ᱜᱟᱹᱰᱤ᱾ ᱛᱚ ᱦᱚᱞᱟ ᱨᱮᱞᱤᱧ ᱟᱹᱜᱩ ᱞᱟᱜᱼᱟ, ᱛᱚ ᱦᱩᱭ ᱟᱠᱟᱫ ᱛᱟᱵᱚᱱ, ᱫᱮᱠᱷᱟᱣ ᱧᱚᱜ ᱟᱯᱮᱭᱟᱹᱧ᱾ ᱛᱟᱵᱚᱱ ᱪᱟᱜᱟᱲ ᱞᱟᱱᱟ ᱧᱮᱞ ᱯᱮ, ᱯᱩᱨᱟᱹ ᱯᱷᱟᱴᱟᱝ ᱯᱷᱟᱹᱴᱤᱝ ᱠᱟᱜᱼᱟᱭ᱾ ᱟᱨ ᱱᱚᱜᱼᱚᱭ ᱱᱚᱣᱟ ᱠᱚᱨᱮ ᱯᱩᱨᱟᱹ ᱚᱱᱮ, ᱟᱨ ᱱᱚᱣᱟ ᱵᱷᱤᱛᱤᱨ ᱠᱚᱨᱮ ᱠᱟᱹᱢᱤ ᱦᱩᱭ ᱠᱟᱱᱟ, ᱡᱟᱦᱟᱱᱟᱜ ᱦᱮᱸᱫᱮ ᱦᱩᱭ ᱠᱟᱱᱟ, ᱚᱱᱟ ᱠᱚ ᱯᱩᱨᱟᱹ ᱢᱟᱱᱮ ᱯᱟᱹᱪᱷᱞᱟᱹ ᱥᱮᱫ ᱦᱮᱡ ᱞᱮᱱᱟ ᱛᱟᱵᱚᱱ, ᱛᱚ ᱚᱱᱟ ᱠᱷᱟᱹᱛᱤᱨ ᱵᱟᱭ ᱜᱟᱱᱚᱜ ᱠᱟᱱᱟ ᱛᱟᱦᱮᱱ᱾ ᱥᱟᱰᱮ ᱫᱚ ᱵᱩᱡᱷᱟᱹᱣ ᱡᱮ᱾ ᱛᱚ ᱱᱚᱜᱼᱚ ᱱᱚᱝᱠᱟ ᱛᱟᱦᱮᱸ ᱛᱮᱦᱮᱧᱟᱜ ᱵᱷᱤᱰᱤᱭᱳ ᱛᱟᱵᱚᱱ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱫᱟ ᱱᱤᱦᱟᱹᱛ ᱠᱚᱢᱮᱱᱴ ᱠᱟᱛᱮ ᱞᱟᱹᱭ ᱯᱮ ᱞᱟᱹᱭᱟ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱛᱟᱵᱚᱱ, ᱪᱮᱱᱮᱞ ᱥᱟᱵᱥᱠᱨᱟᱭᱤᱵ ᱠᱟᱜ ᱯᱮ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟ᱾ ᱥᱟᱱᱟᱢ ᱠᱚ ᱤᱧ ᱯᱟᱦᱴᱟ ᱠᱷᱚᱱ ᱡᱚᱦᱟᱨ ᱜᱮ, ᱵᱟᱭ ᱵᱟᱭ ᱛᱟᱵᱚᱱ᱾